ᱟᱭᱳ ᱯᱩᱨᱟᱹ ᱪᱤᱱᱛᱟᱹ ᱨᱮ ᱢᱮᱱᱟᱢᱟ, ᱪᱮᱫ ᱮᱢ ᱡᱚᱢᱟ? ᱡᱚᱦᱟᱨ, ᱥᱮᱛᱟᱜ ᱥᱮᱛᱟᱜ᱾ ᱱᱤᱛᱚᱜ ᱵᱟᱡᱟᱜ ᱠᱟᱱᱟ 7:30᱾ ᱤᱧ ᱱᱚᱛᱮ ᱤᱧ ᱥᱮᱱ ᱵᱟᱹᱞᱴᱤᱱ ᱠᱚ ᱟᱹᱜᱩ ᱠᱟᱛᱮ ᱟᱨ ᱦᱟᱫᱟ ᱦᱟᱫᱟ ᱫᱟᱜ ᱫᱩᱞ ᱟᱠᱟᱫ ᱟᱹᱧ ᱦᱮᱸᱥᱮ᱾ ᱟᱨ ᱤᱥᱤᱱ ᱠᱚᱫᱚ ᱯᱩᱨᱟᱹ ᱠᱚᱢᱯᱞᱤᱴ ᱠᱮᱫ ᱟᱹᱧ ᱦᱮᱸᱥᱮ᱾ ᱟᱬᱜᱟᱛ ᱨᱮ ᱵᱮᱨᱮᱫ ᱠᱟᱹᱱᱟᱹᱧ ᱛᱚ 4:30 ᱨᱮ, ᱛᱚ ᱚᱱᱟ ᱞᱟᱹᱜᱤᱫ 7, 7:30 ᱵᱟᱡᱮ ᱛᱚ ᱤᱥᱤᱱ ᱦᱩᱭᱩᱜᱼᱟ ᱦᱮᱸᱥᱮ᱾ ᱠᱤ 2 ᱜᱷᱚᱱᱴᱟ ᱚᱠᱟᱛᱮ 2.5 ᱜᱷᱚᱱᱴᱟ ᱞᱟᱜᱟᱜᱼᱟ ᱦᱮᱸᱥᱮ᱾ ᱟᱨ ᱚᱸᱰᱮ ᱥᱚᱠᱛᱚ ᱠᱟᱹᱦᱩ ᱠᱚ ᱦᱮᱡ ᱟᱠᱟᱱᱟ, ᱫᱟᱨᱮ ᱨᱮ ᱵᱟᱠᱚ ᱧᱮᱞᱚᱜ ᱠᱟᱱᱟ, ᱟᱹᱰᱤ ᱥᱟᱨ ᱰᱟᱸᱰᱟ ᱨᱮ᱾ ᱟᱨ ᱪᱚᱞᱚ ᱱᱤᱛᱚᱜ ᱫᱚ ᱞᱟᱛᱟᱨ ᱟᱬᱜᱚᱱ᱾ ᱟᱨ ᱦᱟᱞᱠᱟ ᱦᱟᱞᱠᱟ ᱥᱤᱛᱩᱝ, ᱩᱱᱟᱹᱜ ᱥᱤᱛᱩᱝ ᱫᱚ ᱵᱟᱹᱱᱩᱜ ᱟᱱᱟ ᱦᱮᱸᱥᱮ᱾ ᱟᱨ ᱱᱤᱛᱚᱜ ᱪᱮᱫ ᱯᱚᱪᱷᱟ ᱵᱟᱹᱠᱤ ᱢᱮᱱᱟᱜᱼᱟ, ᱤᱧᱟᱹᱜ ᱠᱟᱹᱢᱤ ᱪᱟᱵᱟᱭᱮᱱᱟ ᱥᱮ᱾ ᱥᱮᱛᱟᱜ ᱟᱫᱚ ᱥᱮᱛᱟᱜ ᱢᱚᱛᱞᱚᱵ ᱥᱮᱛᱟᱜ ᱠᱷᱚᱱ ᱟᱬᱜᱟᱛ ᱠᱷᱚᱱᱟᱜ ᱠᱟᱹᱢᱤ ᱠᱷᱟᱱ ᱟᱬᱜᱟᱛ ᱠᱷᱚᱱ ᱜᱮ ᱪᱟᱵᱟᱜᱼᱟ, ᱟᱨ ᱵᱟᱝᱠᱷᱟᱱ ᱫᱚ ᱠᱟᱹᱢᱤ ᱛᱟᱦᱮᱱ ᱠᱟᱱᱟ᱾ ᱱᱚᱛᱮ ᱨᱮ ᱟᱹᱰᱤ ᱪᱚᱨᱚᱠ ᱵᱟᱦᱟ ᱠᱟᱱ ᱛᱟᱹᱞᱤᱧᱟ, ᱧᱮᱞ ᱫᱟᱲᱮᱭᱟᱜ ᱠᱟᱱᱟ ᱯᱮ, ᱯᱩᱨᱟᱹ ᱪᱮᱦᱨᱟ ᱪᱮᱦᱨᱟ ᱵᱟᱦᱟ ᱠᱟᱱᱟ᱾ ᱟᱨ ᱱᱚᱣᱟ ᱫᱟᱜ ᱫᱩᱞᱟᱜ ᱠᱟᱱᱛᱮ ᱥᱮᱬᱟ ᱥᱮᱬᱟ ᱵᱟᱦᱟᱜ ᱠᱟᱱᱟ, ᱵᱟᱝᱠᱷᱟᱱ ᱦᱩᱰᱤᱧ ᱦᱩᱰᱤᱧ ᱵᱟᱦᱟ᱾ ᱟᱨ ᱦᱟᱸᱰᱮ ᱯᱩᱨᱟᱹ ᱠᱟᱹᱦᱩ ᱦᱮᱡ ᱟᱠᱟᱱᱟ ᱠᱚ, ᱧᱮᱞ ᱠᱚᱣᱟ ᱯᱮ᱾ ᱚᱱᱟ ᱫᱟᱨᱮ, ᱱᱚᱜᱼᱚ ᱱᱟ ᱪᱮᱫ ᱫᱟᱨᱮ ᱞᱟᱹᱭᱟᱠᱚ, ᱱᱚᱜᱼᱚᱭ ᱛᱟᱨᱮ ᱚᱸᱰᱮ ᱛᱩᱠᱟᱹ ᱦᱚᱸ ᱢᱮᱱᱟᱜᱼᱟ ᱚᱱᱟ ᱴᱷᱮᱱ᱾ ᱯᱩᱨᱟᱹ ᱩᱱᱠᱩ ᱛᱤᱱᱟᱹᱜ ᱯᱮᱨᱮᱡ ᱟᱠᱟᱱᱟ ᱠᱚ, ᱧᱮᱞᱚᱜ ᱠᱟᱱᱟ ᱠᱚ᱾ ᱩᱱᱠᱩ ᱪᱮᱫ ᱠᱚ ᱩᱰᱟᱹᱣ ᱵᱟᱲᱟᱜ ᱠᱟᱱᱟ ᱠᱚ, ᱩᱱᱠᱩ ᱮᱠᱷᱮᱱ ᱠᱟᱹᱦᱩ ᱠᱟᱱᱟ ᱠᱚ᱾ ᱟᱨ ᱚᱸᱰᱮ ᱫᱟᱨᱮ ᱨᱮ ᱵᱟᱨᱭᱟ ᱛᱩᱠᱟᱹ ᱢᱮᱱᱟᱜᱼᱟ᱾ ᱚᱸᱰᱮ ᱪᱮᱛᱟᱱ ᱫᱷᱟᱨᱮ ᱨᱮ ᱢᱤᱫᱴᱤᱡ ᱥᱮ ᱚᱸᱰᱮ, ᱦᱟᱸᱰᱮ ᱛᱟᱨᱮ ᱪᱮᱛᱟᱱ ᱫᱷᱟᱨᱮ ᱨᱮ ᱢᱤᱫᱴᱮᱱ, ᱚᱱᱟ ᱡᱟᱦᱟᱸ ᱩᱰᱟᱹᱣ ᱵᱟᱲᱟᱜ ᱠᱟᱱᱟ ᱠᱚ, ᱟᱹᱰᱤ ᱥᱟᱺᱜᱤᱧ ᱨᱮ ᱢᱮᱱᱟᱜᱼᱟ ᱥᱮ, ᱚᱱᱟ ᱞᱟᱹᱜᱤᱫ᱾ ᱠᱟᱹᱦᱩ ᱛᱮᱦᱮᱧ ᱥᱚᱠᱛᱚ ᱠᱚ ᱩᱰᱟᱹᱣ ᱵᱟᱲᱟᱭ ᱠᱟᱱᱟ᱾ ᱩᱱᱠᱩ ᱦᱮᱡ ᱠᱟᱱᱟ ᱯᱩᱨᱟᱹ ᱩᱱᱠᱩ᱾ ᱛᱩᱠᱟᱹ ᱟᱠᱟᱫ ᱠᱚ ᱚᱱᱟ ᱞᱟᱹᱜᱤᱫ ᱯᱟᱞᱮ, ᱦᱮᱸ ᱥᱮ? ᱦᱳᱭ, ᱦᱳᱭ᱾ ᱩᱱᱠᱩ ᱞᱟᱛᱟᱨ ᱠᱷᱚᱱ ᱠᱚ ᱧᱮᱞᱚᱜ ᱠᱟᱱᱟ, ᱯᱩᱨᱟᱹ ᱠᱚ ᱩᱰᱟᱹᱣ ᱵᱟᱲᱟᱭ ᱠᱟᱱᱟ ᱠᱚ᱾ ᱩᱱᱠᱩ ᱯᱩᱨᱟᱹ ᱥᱚᱠᱛᱚ᱾ ᱩᱱᱠᱩ ᱛᱟᱹᱨᱤᱡ, ᱩᱱᱠᱩ ᱪᱟᱞᱟᱜ ᱠᱟᱱᱟ ᱠᱚ᱾ ᱪᱟᱞᱟᱣ ᱮᱱᱟ ᱠᱚ᱾ ᱟᱨ ᱛᱮᱦᱮᱧ ᱟᱭᱳ ᱟᱹᱰᱤ ᱫᱩᱠ ᱨᱮ ᱢᱮᱱᱟᱭᱟ, ᱦᱮᱸ ᱥᱮ᱾ ᱛᱚ ᱧᱮᱞ ᱫᱟᱲᱮᱭᱟᱭ ᱠᱟᱱᱟ ᱯᱮ, ᱟᱨ ᱨᱚᱲ ᱥᱟᱺᱜᱤᱧ ᱵᱟᱭ ᱨᱚᱲ ᱠᱟᱱᱟ ᱵᱮᱥᱤ ᱫᱚ, ᱟᱨ ᱠᱮᱢᱮᱨᱟ ᱨᱮᱢᱟ ᱮᱠᱫᱚᱢ ᱵᱟᱭ ᱨᱚᱲᱟ ᱟᱭᱳ ᱥᱮ᱾ ᱛᱮᱭᱟᱨᱚᱜ ᱠᱟᱱᱟᱭ᱾ ᱱᱩᱭ ᱫᱚ ᱯᱩᱨᱟᱹ ᱥᱮᱬᱟ ᱤᱫᱤᱭᱟᱠᱟᱱᱟᱭ᱾ ᱟᱨ ᱱᱚᱰᱮ ᱫᱚ ᱥᱮᱛᱟ ᱵᱩᱨᱩᱢ ᱠᱟᱱᱛᱮ ᱯᱩᱨᱟᱹ ᱮᱥᱮᱫ ᱠᱟᱱᱟᱭ ᱱᱚᱣᱟ ᱴᱷᱮᱱ ᱫᱚ᱾ ᱟᱨ ᱟᱭᱳ ᱯᱩᱨᱟᱹ ᱪᱤᱱᱛᱟᱹ ᱨᱮ ᱢᱮᱱᱟᱭ, ᱪᱮᱫ ᱵᱚᱱ ᱡᱚᱢᱟ ᱦᱮᱸ ᱥᱮ, ᱚᱱᱟ ᱞᱟᱹᱭ ᱢᱮᱥᱮ᱾ ᱪᱤᱱᱛᱟᱹ ᱞᱮᱠᱷᱟᱱ ᱫᱚ ᱡᱚᱢᱟᱜ ᱦᱤᱡᱩᱜᱼᱟ, ᱦᱮᱸ ᱥᱮ? ᱟᱭᱳ ᱯᱩᱨᱟᱹ ᱪᱤᱱᱛᱟᱹ ᱨᱮ ᱢᱮᱱᱟᱢᱟ, ᱪᱮᱫ ᱮᱢ ᱡᱚᱢᱟ? ᱟᱨ ᱟᱭᱳᱣᱟᱜ ᱪᱤᱱᱛᱟᱹ ᱨᱮᱱᱟᱜ ᱵᱤᱥᱚᱭ ᱫᱚ ᱦᱩᱭᱩᱜ ᱠᱟᱱᱟ, ᱪᱮᱫ ᱞᱟᱹᱭᱟ ᱥᱮ, ᱪᱤᱱᱛᱟᱹ ᱨᱮ ᱫᱩᱠ ᱨᱮ ᱠᱤᱪᱷᱩ ᱫᱤᱱ ᱢᱮᱱᱟᱭᱟ ᱥᱮ, ᱱᱤᱛᱚᱜ ᱢᱮᱱᱟᱭᱟ, ᱦᱮᱸ ᱥᱮ, ᱟᱨ ᱪᱤᱠᱟᱹᱭᱟᱢ? ᱛᱚ ᱥᱤᱪᱩᱭᱮᱥᱚᱱ ᱠᱚ ᱚᱱᱟ ᱢᱮᱱᱟᱜᱼᱟ, ᱦᱮᱸ ᱥᱮ᱾ ᱛᱚ ᱪᱤᱱᱛᱟᱹ ᱨᱮᱱᱟᱜ ᱠᱟᱨᱚᱱ ᱦᱩᱭᱩᱜ ᱠᱟᱱᱟ, ᱪᱮᱫ ᱞᱟᱹᱭᱟ ᱠᱚ, ᱦᱮᱸ ᱥᱮ, ᱵᱟᱵᱟ ᱢᱟᱲᱟᱝ ᱠᱟᱹᱢᱤ ᱠᱟᱱᱟᱭ, ᱛᱚ ᱵᱟᱵᱟ ᱠᱟᱹᱢᱤ ᱠᱷᱚᱡᱟᱜ SS ᱮᱢ ᱠᱮᱜᱼᱟ, ᱟᱨ SS ᱯᱚᱨᱮ ᱵᱟᱵᱟ ᱛᱟᱞᱮ ᱱᱤᱛᱚᱜ ᱨᱤᱴᱟᱭᱟᱨ ᱮᱱᱟᱭ, ᱦᱮᱸ ᱥᱮ᱾ ᱨᱤᱴᱟᱭᱟᱨ ᱮᱱᱟᱭ, ᱭᱟᱱᱤ ᱠᱤ ᱢᱟᱨᱪ ᱢᱟᱹᱦᱱᱟᱹ ᱨᱮ, ᱢᱟᱨᱪ, ᱮᱯᱨᱤᱞ, ᱢᱮ, ᱦᱮᱸ ᱥᱮ, 1 ᱢᱟᱥ ᱯᱟᱨᱚᱢᱮᱱ ᱜᱮᱭᱟ, ᱦᱮᱸ ᱥᱮ᱾ ᱛᱚ ᱚᱱᱟ ᱞᱟᱹᱜᱤᱫ ᱟᱭᱳ ᱠᱟᱹᱴᱤᱡ ᱪᱤᱱᱛᱟᱹ ᱨᱮ ᱢᱮᱱᱟᱭᱟ, ᱥᱮ ᱪᱮᱫ ᱞᱟᱹᱭᱟ ᱠᱚ, ᱪᱤᱠᱟᱹᱛᱮ ᱢᱟᱲᱟᱝ ᱞᱮᱠᱟ ᱡᱟᱦᱟᱸ ᱞᱮᱠᱟ ᱪᱟᱞᱟᱜ ᱠᱟᱱᱟ ᱚᱲᱟᱜ ᱨᱮᱱᱟᱜ ᱢᱮᱱᱴᱮᱱ ᱠᱚ, ᱚᱱᱟ ᱠᱚ ᱟᱹᱰᱤ ᱜᱮ ᱱᱤᱛᱚᱜ ᱪᱮᱧᱡᱚᱜᱼᱟ, ᱦᱮᱸ ᱥᱮ᱾ ᱟᱭᱳᱣᱟᱜ ᱦᱟᱛ ᱨᱮ ᱯᱩᱭᱥᱟᱹ ᱴᱟᱠᱟ ᱛᱟᱦᱮᱸ ᱠᱟᱱᱟ, ᱦᱮᱸ ᱥᱮ, ᱥᱟᱵ ᱫᱟᱵ ᱨᱮ, ᱟᱨ ᱱᱤᱛᱚᱜ ᱚᱱᱟ ᱡᱤᱱᱤᱥ ᱠᱚ ᱵᱟᱝ ᱦᱩᱭᱩᱜᱼᱟ᱾ ᱛᱚ ᱚᱱᱟ ᱦᱚᱸ ᱦᱩᱭ ᱫᱟᱲᱮᱭᱟᱜᱼᱟ, ᱦᱩᱭᱩᱜᱼᱟ, ᱦᱮᱸ ᱥᱮ᱾ ᱟᱨ ᱞᱟᱦᱟᱛᱮ ᱪᱤᱠᱟᱹᱛᱮ ᱱᱤᱛᱚᱜ ᱢᱟ ᱯᱩᱭᱥᱟᱹ ᱢᱟ ᱵᱚᱱᱫᱚ, ᱨᱤᱴᱟᱭᱟᱨ ᱯᱚᱨᱮ ᱯᱩᱭᱥᱟᱹ ᱫᱚ ᱵᱟᱝ ᱧᱟᱢᱚᱜᱼᱟ, ᱠᱤᱪᱷᱩ ᱜᱟᱱ ᱧᱟᱢᱚᱜᱼᱟ, ᱦᱮᱸ ᱥᱮ᱾ ᱛᱚ ᱚᱱᱟᱛᱮ ᱪᱮᱫ 1000 ᱟᱥᱯᱟᱥ ᱜᱮ ᱧᱟᱢᱚᱜᱼᱟ᱾ ᱛᱚ ᱚᱱᱟ ᱛᱚ ᱪᱮᱫ ᱦᱚᱸ ᱵᱟᱝ ᱦᱩᱭᱩᱜᱼᱟ, ᱦᱮᱸ ᱥᱮ, ᱚᱱᱟ ᱛᱚ ᱚᱲᱟᱜ ᱫᱩᱣᱟᱹᱨ ᱛᱷᱚᱲᱤ ᱪᱟᱞᱟᱜᱼᱟ᱾ ᱟᱨ ᱚᱱᱠᱟ ᱠᱟᱹᱢᱤ ᱠᱚᱦᱚᱸ ᱵᱟᱹᱱᱩᱜ ᱠᱟᱱᱟ ᱟᱞᱮᱭᱟᱜ, ᱦᱮᱸ ᱥᱮ᱾ ᱛᱚ ᱵᱟᱵᱟ ᱠᱟᱹᱢᱤ ᱦᱩᱱᱟᱹᱝ ᱮᱢ ᱫᱟᱲᱮ ᱞᱮᱠᱷᱟᱱ ᱛᱚ ᱵᱟᱝ, ᱚᱱᱟ ᱵᱟᱭ ᱮᱢ ᱞᱟᱜᱼᱟ, ᱦᱮᱸ ᱥᱮ᱾ ᱟᱞᱮ ᱡᱟᱦᱟᱸᱭ ᱜᱮ ᱦᱩᱱᱟᱹᱝ ᱧᱟᱢ ᱟᱞᱮ ᱠᱟᱹᱢᱤ, ᱛᱚ ᱚᱱᱟ ᱵᱟᱭ ᱦᱩᱭ ᱞᱮᱱᱟ, ᱪᱤᱠᱟᱹ ᱵᱟᱭ ᱦᱩᱭ ᱞᱮᱱᱟ, ᱛᱚ ᱪᱤᱠᱟᱹ ᱫᱟᱲᱮᱭᱟᱜᱼᱟ ᱵᱚᱱ, ᱦᱮᱸ ᱥᱮ? ᱛᱚ ᱟᱭᱳ ᱦᱚᱸ ᱟᱹᱰᱤ ᱪᱤᱱᱛᱟᱹᱭ, ᱪᱤᱠᱟᱹᱛᱮ ᱚᱲᱟᱜ ᱨᱮᱱᱟᱜ ᱠᱚ ᱢᱮᱱᱴᱮᱱ ᱦᱩᱭᱩᱜᱼᱟ, ᱦᱮᱸ ᱥᱮ, ᱡᱚᱢ ᱧᱩ ᱯᱞᱟᱥ ᱟᱹᱰᱤ ᱜᱟᱱ ᱠᱷᱚᱨᱪᱟ ᱢᱮᱱᱟᱜ ᱜᱮᱭᱟ, ᱦᱮᱸ ᱥᱮ᱾ ᱟᱨ ᱥᱟᱶᱛᱮ ᱱᱤᱛᱚᱜ ᱵᱟᱡᱟᱨ ᱨᱮ ᱛᱟᱦᱮᱱ ᱠᱷᱟᱱ ᱫᱚ ᱯᱩᱭᱥᱟᱹ ᱴᱟᱠᱟ ᱵᱟᱝᱠᱷᱟᱱ ᱫᱚ ᱵᱟᱭ ᱜᱟᱱᱚᱜᱼᱟ, ᱦᱮᱸ ᱥᱮ᱾ ᱛᱚ ᱚᱱᱟ ᱞᱟᱹᱜᱤᱫ ᱛᱚ ᱡᱟᱦᱟᱸ ᱛᱤᱱᱟᱹᱜ ᱜᱮ ᱥᱮ ᱟᱞᱮᱭᱟᱜ ᱫᱚ ᱠᱚᱢ ᱜᱮ ᱠᱷᱚᱨᱪᱟᱜᱼᱟ, ᱪᱤᱠᱟᱹᱛᱮ ᱟᱞᱮᱭᱟᱜ ᱨᱮᱫᱚ ᱵᱮᱥᱤ ᱵᱟᱝ ᱠᱷᱚᱨᱪᱟᱜᱼᱟ ᱥᱮ᱾ ᱟᱞᱮ ᱡᱟᱦᱟᱸ ᱛᱤᱱᱟᱹᱜ ᱛᱚ ᱯᱮ ᱦᱚᱲ ᱢᱮᱱᱟᱜ ᱞᱮᱭᱟ, ᱯᱮ ᱦᱚᱲ ᱟᱞᱮ ᱡᱚᱛᱚ ᱟᱞᱮᱭᱟᱜ ᱱᱤᱡᱮᱨᱟᱜ ᱫᱚ ᱱᱤᱡᱮ ᱜᱮᱞᱮ ᱢᱮᱱᱴᱮᱱ ᱠᱚᱨᱟᱣ ᱞᱮ ᱛᱟᱦᱮᱸᱫ ᱥᱮ᱾ ᱡᱟᱦᱟᱸ ᱛᱤᱱᱟᱹᱜ ᱜᱮ ᱟᱞᱮ ᱡᱟᱦᱟᱸ ᱛᱤᱱᱟᱹᱜ 1000, 1500, ᱡᱟᱦᱟᱸ ᱛᱤᱱᱟᱹᱜ 2000, ᱡᱟᱦᱟᱸ ᱛᱤᱱᱟᱹᱜ ᱜᱮ ᱠᱷᱚᱨᱪᱟᱜᱼᱟ, ᱛᱚ ᱟᱞᱮ ᱱᱤᱡᱮ ᱜᱮ ᱢᱮᱱᱴᱮᱱ ᱠᱚᱨᱟᱣ ᱞᱮ᱾ ᱛᱚ ᱱᱤᱡᱮᱨ ᱵᱟᱠᱷᱨᱟ ᱚᱰᱚᱠ ᱜᱮᱞᱮ ᱚᱱᱠᱟ ᱠᱟᱹᱢᱤ ᱵᱟᱲᱟᱭᱟᱞᱮ ᱥᱮ ᱡᱟᱦᱟᱱᱟᱜ ᱠᱚ, ᱦᱮᱸ ᱥᱮ, ᱚᱱᱠᱟ ᱦᱩᱭᱩᱜ ᱜᱮᱭᱟ ᱥᱮ ᱯᱟᱨᱴ ᱴᱟᱭᱤᱢ ᱠᱚ, ᱦᱮᱸ ᱥᱮ᱾ ᱛᱚ ᱱᱚᱝᱠᱟ ᱢᱟᱲᱟᱝ ᱠᱷᱚᱱᱟᱜ ᱜᱮ ᱤᱧ ᱫᱚ ᱡᱚᱠᱷᱚᱱ ᱤᱧ ᱠᱚᱞᱮᱡᱽ ᱞᱟᱭᱤᱯᱷ ᱨᱮ ᱵᱚᱞᱚᱭᱮᱱ, ᱛᱚᱠᱷᱚᱱ ᱜᱮ ᱤᱧ ᱡᱟᱦᱟᱱᱟᱜ ᱱᱤᱡᱮᱨ ᱵᱟᱠᱷᱨᱟ ᱫᱚ ᱤᱧ ᱠᱚᱨᱟᱣᱮᱫ ᱜᱮ ᱛᱟᱦᱮᱸᱧ ᱠᱷᱟᱱ ᱱᱤᱛᱚᱜ᱾ ᱛᱚ ᱱᱤᱛᱚᱜ ᱯᱷᱤᱞᱦᱟᱞ ᱤᱧ ᱚᱲᱟᱜ ᱨᱮᱜᱮ ᱱᱟᱦᱟᱜ ᱫᱩᱲᱩᱵ ᱢᱮᱱᱟᱹᱧ, ᱪᱮᱫ ᱫᱚ ᱵᱟᱹᱧ ᱠᱚᱨᱟᱣᱮᱫᱼᱟ, ᱵᱟᱴ ᱦᱮᱸ ᱥᱮ ᱱᱤᱛᱚᱜ ᱦᱩᱭᱱᱟ 3 ᱥᱮᱨᱢᱟ ᱜᱟᱱ ᱦᱩᱭᱱᱟ, ᱡᱟᱹᱥᱛᱤᱜ ᱠᱟᱱ ᱜᱮᱭᱟ ᱱᱟᱦᱟᱜ ᱥᱮ 3 ᱥᱮᱨᱢᱟ ᱠᱷᱚᱱ ᱫᱚ᱾ ᱱᱤᱛᱚᱜ ᱱᱤᱭᱟᱹ ᱤᱫᱤ ᱠᱚᱛᱮ ᱜᱮ ᱟᱨ ᱪᱤᱠᱟᱹᱭᱟᱢ, ᱟᱭᱳᱼᱵᱟᱵᱟ ᱠᱟᱱᱟ ᱠᱚ, ᱪᱤᱱᱛᱟᱹ ᱜᱮᱭᱟ ᱠᱚ ᱦᱮᱸ ᱥᱮ᱾ ᱪᱤᱠᱟᱹᱛᱮ ᱵᱟᱡᱟᱨ ᱨᱮ ᱯᱩᱭᱥᱟᱹ ᱴᱟᱠᱟ ᱵᱟᱝᱠᱷᱟᱱ ᱫᱚ ᱪᱤᱠᱟᱹ ᱤᱭᱟᱹᱜᱼᱟ ᱦᱮᱸ ᱥᱮ᱾ ᱛᱚ ᱫᱩᱠ ᱦᱚᱸ ᱵᱩᱡᱷᱟᱹᱜ ᱠᱟᱱᱟ, ᱪᱤᱠᱟᱹᱢ᱾ ᱟᱨ ᱢᱟᱹᱱᱢᱤ ᱡᱚᱱᱚᱢ ᱨᱮ ᱠᱟᱹᱢᱤ ᱠᱷᱟᱱ ᱫᱚᱵᱚᱱ ᱩᱱᱟᱹᱜ ᱴᱮᱱᱥᱮᱱ ᱵᱟᱝ ᱜᱮ, ᱟᱨ ᱵᱟᱵᱚ ᱠᱟᱹᱢᱤ ᱠᱷᱟᱱ ᱫᱚ ᱠᱟᱹᱴᱤᱡ ᱩᱭᱦᱟᱹᱨ ᱠᱚ ᱦᱩᱭᱩᱜ ᱜᱮᱭᱟ ᱦᱮᱸ ᱥᱮ, ᱵᱟᱡᱟᱨ ᱨᱮ ᱛᱟᱦᱮᱸ ᱠᱟᱛᱮᱫ ᱦᱮᱸ ᱥᱮ, ᱠᱟᱢᱟ ᱫᱷᱟᱢᱟ ᱵᱟᱝ ᱠᱷᱟᱱ ᱪᱤᱠᱟᱹ ᱢᱮᱱᱴᱮᱱᱚᱜᱼᱟ ᱦᱮᱸ ᱥᱮ᱾ ᱟᱨ ᱱᱮᱜᱼᱮ ᱱᱤᱭᱟᱹ ᱤᱫᱤ ᱠᱚᱛᱮ ᱜᱮ ᱠᱟᱹᱴᱤᱡ ᱠᱤᱪᱷᱩ ᱫᱤᱱ ᱟᱭᱳ ᱱᱟᱦᱟᱜ ᱛᱟᱦᱮᱱᱟᱭ ᱦᱮᱸ ᱥᱮ, ᱠᱟᱹᱴᱤᱡ ᱩᱭᱦᱟᱹᱨ ᱨᱮ ᱥᱮ ᱱᱤᱛᱚᱜ, ᱩᱥᱠᱮ ᱵᱟᱫᱽ ᱱᱟᱦᱟᱜ ᱠᱤᱪᱷᱩ ᱫᱤᱱ ᱠᱟᱹᱴᱤᱡ ᱩᱭᱦᱟᱹᱨ ᱜᱮ ᱛᱟᱦᱮᱱᱟᱭ᱾ ᱪᱤᱠᱟᱹᱛᱮ ᱱᱚᱣᱟ ᱠᱚ, ᱪᱤᱠᱟᱹᱛᱮ ᱢᱟᱲᱟᱝ ᱟᱭᱳ ᱯᱩᱭᱥᱟᱹ ᱴᱟᱠᱟ ᱠᱚ ᱡᱚᱛᱚᱱᱟᱜ ᱟᱭᱳ ᱜᱮ ᱢᱮᱱᱴᱮᱱᱮᱫ ᱛᱟᱦᱮᱸ ᱠᱟᱱᱟ, ᱱᱤᱛᱚᱜ ᱱᱟᱦᱟᱜ ᱯᱩᱭᱥᱟᱹ ᱴᱟᱠᱟ ᱠᱚ ᱵᱟᱭ ᱥᱟᱵᱟ, ᱛᱚ ᱩᱭᱦᱟᱹᱨ ᱢᱟ ᱞᱟᱹᱠᱛᱤ ᱜᱮᱭᱟ ᱦᱮᱸ ᱥᱮ, ᱵᱟᱭ ᱩᱭᱦᱟᱹᱨ ᱠᱷᱟᱱ ᱫᱚ ᱪᱤᱠᱟᱹ ᱦᱩᱭᱩᱜᱼᱟ ᱦᱮᱸ ᱥᱮ᱾ ᱟᱨ ᱪᱤᱠᱟᱹ, ᱡᱟ ᱦᱩᱭᱱᱟ ᱛᱚ ᱦᱩᱭᱱᱟ᱾ ᱟᱨ ᱠᱟᱹᱢᱤ ᱦᱚᱸ ᱵᱟᱵᱟ ᱦᱩᱱᱟᱹᱝ ᱟᱞᱮ ᱡᱟᱦᱟᱸᱭ ᱜᱮ ᱦᱩᱱᱟᱹᱝ ᱠᱟᱹᱢᱤ ᱮᱢᱟᱜ ᱞᱮᱠᱷᱟᱱ ᱫᱚ ᱟᱹᱰᱤ ᱜᱮ ᱱᱟᱯᱟᱭ ᱠᱚᱜᱼᱟ, ᱞᱮᱠᱤᱱ ᱵᱟᱵᱟ ᱦᱚᱸ ᱵᱷᱩᱞ ᱠᱮᱜᱼᱟᱭ᱾ ᱟᱨ ᱱᱤᱭᱟᱹ ᱦᱮᱸ ᱥᱮ ᱱᱚᱣᱟ ᱠᱚ ᱤᱧ ᱵᱟᱝ ᱢᱮᱱ ᱥᱟᱱᱟᱧᱟ ᱵᱞᱚᱜ ᱵᱷᱤᱰᱤᱭᱳ ᱪᱤᱠᱟᱹᱛᱮ, ᱛᱚ ᱪᱤᱠᱟᱹᱛᱮ ᱤᱧᱟᱹᱜ ᱵᱞᱚᱜ ᱨᱮ ᱡᱚᱛᱚ ᱟᱭᱳ ᱞᱮᱠᱟᱱ ᱦᱚᱲ ᱠᱚ, ᱵᱟᱵᱟ ᱞᱮᱠᱟᱱ ᱦᱚᱲ ᱠᱚ ᱯᱟᱞᱮ ᱯᱮ ᱧᱮᱞ ᱜᱮᱭᱟ ᱦᱮᱸ ᱥᱮ᱾ ᱤᱧ ᱚᱱᱩᱵᱷᱟᱵ ᱤᱧ ᱥᱮ ᱛᱚ ᱧᱮᱞ ᱜᱮᱭᱟ ᱯᱮ᱾ ᱛᱚ ᱚᱱᱟ ᱦᱩᱫᱤᱥ ᱛᱮ ᱢᱮᱱ ᱞᱮᱠᱷᱟᱱ ᱫᱚ, ᱛᱚ ᱱᱚᱝᱠᱟ ᱟᱞᱚ ᱤᱭᱟᱹᱜ ᱢᱟ, ᱛᱚ ᱜᱤᱫᱽᱨᱟᱹ ᱦᱟᱜ ᱞᱟᱭᱤᱯᱷ ᱦᱚᱸ᱾ ᱪᱮᱫ ᱞᱟᱹᱭᱟᱹᱧ ᱜᱟᱛᱮ ᱠᱚ, ᱞᱟᱦᱟᱛᱮ ᱩᱱᱟᱹᱜ ᱵᱟᱵᱟ ᱯᱩᱭᱥᱟᱹ ᱴᱟᱠᱟ ᱠᱚ ᱩᱱᱟᱹᱜ ᱵᱮᱥᱤ ᱵᱟᱝ ᱫᱚᱦᱚ ᱟᱠᱟᱫ, ᱫᱚᱦᱚ ᱠᱚᱫᱚ, ᱮᱱᱛᱮ ᱨᱮᱦᱚᱸ ᱡᱟᱦᱟᱸ ᱛᱤᱱᱟᱹᱜ ᱢᱮᱱ ᱞᱮᱠᱷᱟᱱ ᱫᱚ ᱟᱡᱟᱜ ᱤᱭᱟᱹ ᱛᱮᱫᱚ ᱚᱱᱟ ᱦᱚᱸ ᱵᱟᱝ ᱫᱚᱦᱚ ᱠᱮᱫ ᱪᱚ᱾ ᱛᱚ ᱟᱭᱳ ᱟᱹᱰᱤ ᱦᱩᱥᱤᱭᱟᱹᱨ ᱜᱮᱭᱟ ᱛᱟᱞᱮ, ᱛᱚ ᱚᱱᱟ ᱤᱭᱟᱹ ᱛᱮ ᱫᱚᱦᱚ ᱫᱚ ᱫᱚᱦᱚ ᱦᱩᱭ ᱟᱠᱟᱱ ᱜᱮᱭᱟ᱾ ᱛᱚ ᱮᱱᱛᱮ ᱨᱮᱦᱚᱸ ᱛᱚ ᱚᱱᱟ ᱠᱚ ᱱᱤᱛᱚᱜ ᱨᱮ ᱠᱷᱚᱨᱪᱚ ᱪᱟᱵᱟᱭ ᱠᱷᱟᱱ ᱫᱚ ᱦᱤᱡᱩᱜ ᱟᱨᱦᱚᱸ ᱫᱤᱱ ᱢᱮᱱᱟᱜ ᱜᱮᱭᱟ, ᱫᱩᱠ ᱢᱮᱱᱟᱜᱼᱟ, ᱥᱩᱠ ᱢᱮᱱᱟᱜᱼᱟ, ᱱᱚᱣᱟ ᱠᱷᱚᱱ ᱢᱟᱨᱟᱝ ᱢᱟᱨᱟᱝ ᱟᱜ, ᱛᱚ ᱚᱱᱟ ᱠᱚ ᱪᱤᱠᱟ ᱯᱟᱨᱚᱢᱚᱜᱼᱟ ᱦᱮᱸ ᱥᱮ᱾ ᱛᱚ ᱱᱮᱜᱼᱮ ᱱᱤᱭᱟᱹ ᱠᱚᱜᱮ ᱛᱚ ᱤᱱᱠᱟᱹ ᱛᱮᱜᱮ ᱢᱮᱱᱴᱮᱱ ᱦᱩᱭᱩᱜᱼᱟ ᱦᱮᱸ ᱥᱮ᱾ ᱪᱤᱠᱟᱹᱛᱮ ᱟᱵᱚ ᱵᱟᱡᱟᱨ ᱫᱤᱥᱚᱢ ᱛᱚ ᱡᱚᱛᱚᱱᱟᱜ ᱠᱤᱨᱤᱧ ᱠᱟᱛᱮ ᱜᱮ, ᱫᱟᱜ ᱦᱚᱸ ᱫᱟᱜ ᱵᱚᱱ ᱠᱤᱨᱤᱧᱟ᱾ ᱟᱨ ᱟᱹᱛᱩ ᱫᱤᱥᱚᱢ ᱨᱮᱫᱚ ᱴᱷᱤᱠ ᱜᱮᱭᱟ ᱦᱮᱸ ᱥᱮ, ᱚᱱᱛᱮ ᱫᱚ ᱡᱚᱛᱚ ᱪᱟᱥ ᱟᱵᱟᱥ ᱟᱵᱚ ᱡᱟᱦᱟᱸ ᱛᱤᱱᱟᱹᱜ ᱡᱟᱦᱟᱸ ᱟᱹᱰᱤ ᱠᱚᱢ ᱠᱤᱨᱤᱧ ᱤᱭᱟᱹ ᱠᱚᱫᱚ ᱦᱩᱭᱩᱜᱼᱟ, ᱞᱮᱠᱤᱱ ᱵᱟᱡᱟᱨ ᱨᱮᱫᱚ ᱡᱚᱛᱚ ᱱᱤᱱᱟᱹᱜ ᱦᱩᱰᱤᱧ ᱦᱩᱰᱤᱧᱟᱜ ᱡᱤᱱᱤᱥ ᱨᱮᱦᱚᱸ ᱠᱤᱨᱤᱧ ᱠᱟᱛᱮ ᱤᱭᱟᱹ ᱦᱩᱭ ᱟᱵᱚᱱᱟ᱾ ᱟᱨ ᱪᱚᱞᱚ, ᱱᱤᱛᱚᱜ ᱠᱟᱹᱢᱤ ᱠᱚ ᱟᱹᱣᱨᱤ ᱵᱮᱥᱤ ᱢᱟ ᱛᱷᱚᱲᱟ ᱵᱚᱱ ᱠᱟᱹᱢᱤ ᱪᱟᱵᱟ ᱟᱠᱟᱱᱟ, ᱠᱟᱹᱴᱤᱡ ᱜᱟᱱ ᱦᱮᱸ ᱥᱮ ᱯᱳᱪᱷᱟ ᱠᱚ ᱵᱟᱹᱠᱤ ᱢᱮᱱᱟᱜ, ᱚᱱᱟ ᱠᱚ ᱱᱤᱛᱚᱜ ᱤᱭᱟᱹ ᱠᱚᱨᱟᱣ ᱦᱩᱭᱩᱜᱼᱟ᱾ ᱟᱨ ᱠᱟᱹᱴᱤᱡ ᱫᱩᱲᱩᱵ ᱧᱚᱜ ᱠᱟᱱ ᱜᱮᱭᱟ ᱛᱚ᱾ ᱴᱷᱤᱠᱚᱜᱼᱟᱭ ᱱᱟᱦᱟᱜ᱾ ᱥᱮᱛᱟᱜ ᱥᱮᱛᱟᱜ ᱱᱚᱝᱠᱟ ᱜᱮ ᱠᱟᱹᱴᱤᱡ ᱫᱩᱲᱩᱵ ᱧᱚᱜ ᱠᱚᱜᱼᱟᱭ ᱟᱨ ᱩᱭᱦᱟᱹᱨ ᱠᱟᱛᱮ ᱟᱫᱚ ᱢᱮᱛᱟᱭ ᱜᱮᱞᱮ, ᱩᱭᱦᱟᱹᱨ ᱞᱮᱠᱷᱟᱱ ᱛᱷᱚᱲᱤ ᱜᱟᱱ ᱡᱟ ᱦᱩᱭᱱᱟ ᱦᱩᱭᱮᱱ ᱛᱚ᱾ ᱵᱟᱵᱟ ᱵᱟᱭ ᱩᱭᱦᱟᱹᱨ ᱞᱟᱜᱼᱟ, ᱪᱤᱠᱟᱹ ᱵᱚ ᱟᱨ ᱱᱤᱛᱚᱜ ᱫᱚ ᱪᱤᱠᱟᱹ ᱵᱚ ᱪᱤᱠᱟᱹ ᱫᱟᱲᱮᱭᱟᱜᱼᱟ? ᱱᱤᱛᱚᱜ ᱫᱚ ᱱᱤᱡᱮ ᱛᱮᱜᱮ ᱠᱚᱨᱟᱣ ᱦᱩᱭᱩᱜᱼᱟ᱾ ᱤᱧᱟᱹᱜ ᱠᱟᱹᱢᱤ ᱛᱤᱧ ᱱᱤᱛᱚᱜ ᱯᱚᱪᱷᱟᱱ ᱪᱮᱛᱟᱱ ᱯᱚᱪᱷᱟ ᱞᱟᱜᱟᱱ ᱥᱮ ᱱᱚᱰᱮ ᱪᱮᱛᱟᱱ ᱯᱚᱪᱷᱟᱣ᱾ ᱟᱨ ᱱᱚᱛᱮ ᱱᱚᱜᱼᱚᱭ ᱥᱮ ᱱᱚᱛᱮᱱᱟᱜ ᱠᱟᱹᱢᱤ ᱠᱚᱫᱚ ᱪᱟᱵᱟᱭᱮᱱᱟ, ᱠᱤᱪᱮᱱ ᱠᱚᱨᱮ ᱫᱚ ᱡᱚᱛᱚ ᱤᱥᱤᱱ ᱵᱟᱥᱟᱝ ᱠᱚᱢᱯᱞᱤᱴ ᱯᱩᱨᱟᱹ᱾ ᱟᱨ ᱛᱷᱚᱲᱟ ᱥᱟ ᱱᱚᱰᱮ ᱜᱮᱥ ᱥᱟᱯᱷᱟ ᱵᱟᱹᱠᱤ ᱢᱮᱱᱟᱜᱼᱟ, ᱩᱥᱠᱮ ᱱᱚᱣᱟ ᱥᱟᱯᱷᱟ ᱞᱮᱠᱷᱟᱱ ᱜᱮ ᱦᱩᱭᱩᱜᱼᱟ᱾ ᱟᱨ ᱥᱤᱫᱷᱟᱹ ᱟᱹᱭᱩᱵ ᱩᱛᱟᱹᱨ ᱱᱚᱜᱼᱚᱭ ᱵᱞᱚᱜᱤᱧ ᱠᱮᱫᱟ ᱥᱮ ᱱᱤᱛᱚᱜ ᱤᱧ ᱢᱟᱨᱠᱮᱴ ᱤᱧ ᱪᱟᱞᱟᱜ ᱞᱟᱹᱜᱤᱫ, ᱛᱚ ᱟᱭᱳ ᱠᱤᱪᱷᱩ ᱜᱟᱱ ᱯᱩᱭᱥᱟᱹ ᱮᱢᱟᱹᱧ ᱞᱟᱹᱜᱤᱫ, ᱛᱚ ᱤᱧ ᱜᱮ ᱛᱟᱺᱜᱤ ᱟᱠᱟᱫ ᱤᱧ ᱛᱤᱨᱮ ᱚᱰᱚᱠᱚᱜ ᱠᱟᱱᱟᱭ᱾ ᱥᱟᱯᱲᱟᱣ ᱠᱟᱛᱮ ᱚᱰᱚᱠ, ᱟᱭᱳ ᱚᱰᱚᱠ ᱠᱟᱛᱮ ᱯᱟᱭᱥᱟ᱾ ᱤᱫᱤ ᱢᱮ ᱚᱱᱟ᱾ ᱥᱮ ᱮᱢᱟᱹᱧ ᱠᱟᱱᱟ ᱯᱚᱭᱥᱟ ᱠᱚ᱾ 30 ᱴᱟᱠᱟ ᱠᱤᱞᱳ ᱵᱟᱠᱷᱟᱱ 25 ᱴᱟᱠᱟ ᱠᱤᱞᱳ ᱟᱹᱜᱩᱭ ᱢᱮ ᱦᱟᱸᱜ, ᱚᱸᱰᱮ ᱞᱟᱝ ᱦᱟᱛᱟᱣᱟ᱾ ᱤᱧ ᱱᱤᱛᱚᱜ ᱚᱰᱚᱠ ᱠᱟᱹᱱᱟᱹᱧ, ᱢᱟᱨᱠᱮᱴ ᱪᱟᱞᱟᱜ ᱠᱟᱹᱱᱟᱹᱧ᱾ ᱥᱮ ᱟᱹᱭᱩᱵ ᱱᱤᱛᱚᱜ 5:30 ᱦᱩᱭᱩᱜ ᱠᱟᱱᱟ᱾ ᱟᱨ ᱪᱚᱞᱚ ᱛᱚᱵᱮ ᱢᱟᱨᱠᱮᱴ ᱨᱮ ᱪᱟᱞᱟᱣ ᱠᱟᱛᱮ ᱥᱮ ᱛᱚ ᱧᱮᱞ ᱜᱮᱭᱟ ᱪᱮᱫ ᱠᱚ ᱦᱟᱛᱟᱣ ᱤᱧ ᱥᱮ᱾ ᱦᱮᱸ, ᱱᱚᱜᱼᱚᱭ ᱤᱧ ᱵᱟᱡᱟᱨ ᱥᱮᱴᱮᱨ ᱮᱱᱟᱹᱧ, ᱛᱚ ᱥᱚᱵᱽᱡᱤ ᱠᱚᱫᱚ ᱤᱧ ᱯᱚᱨᱮ ᱛᱤᱧ ᱦᱟᱛᱟᱣᱟ, ᱪᱮᱫ ᱥᱟᱢᱟᱱ ᱮᱢᱟᱨᱡᱮᱱᱥᱤ ᱜᱮᱭᱟ, ᱛᱚ ᱚᱱᱟ ᱢᱟᱲᱟᱝ ᱦᱟᱛᱟᱣ ᱞᱟᱹᱜᱤᱫ ᱦᱮᱸ ᱥᱮ, ᱟᱨ ᱥᱚᱵᱽᱡᱤ ᱫᱚ ᱯᱚᱨᱮ ᱛᱮ ᱦᱟᱛᱟᱣ ᱦᱩᱭᱩᱜᱼᱟ᱾ ᱟᱨ ᱱᱚᱜᱼᱚᱭ ᱛᱟᱹᱨᱤ, ᱱᱚᱜᱼᱚᱭ ᱱᱚᱣᱟ ᱜᱮ ᱦᱟᱛᱟᱣ ᱦᱩᱭᱩᱜᱼᱟ ᱦᱮᱸ ᱥᱮ᱾ ᱱᱚᱰᱮ ᱢᱚᱥᱞᱟ ᱠᱚ ᱦᱟᱛᱟᱣ ᱤᱧ ᱦᱮᱸ ᱥᱮ᱾ ᱟᱨ ᱱᱤᱛᱚᱜ ᱱᱚᱜᱼᱚᱭ ᱛᱟᱹᱨᱤᱡ ᱱᱚᱣᱟ ᱠᱚ ᱱᱤᱡᱮᱨᱟᱜ ᱯᱚᱭᱥᱟ ᱛᱮᱜᱮ ᱦᱟᱛᱟᱣ ᱠᱟᱱᱟ ᱦᱮᱸ ᱥᱮ, ᱟᱹᱰᱤ ᱰᱷᱮᱨ ᱨᱮᱱᱟᱜ ᱥᱟᱢᱟᱱ, ᱠᱟᱥᱛᱩᱨᱤ ᱢᱮᱛᱷᱤ, ᱟᱨ ᱱᱚᱛᱮ ᱨᱮ ᱯᱷᱮᱥ ᱣᱟᱥ, ᱟᱨ ᱱᱚᱛᱮ ᱨᱮ ᱟᱢᱪᱩᱨ ᱯᱟᱣᱰᱟᱨ ᱪᱮᱫ ᱠᱟᱱᱟ ᱯᱮ ᱥᱮ᱾ ᱟᱨ ᱱᱚᱛᱮ ᱨᱮ ᱠᱟᱞᱟ ᱱᱚᱢᱚᱠ, ᱟᱨ ᱱᱚᱣᱟ ᱫᱚ ᱥᱚᱲᱟ ᱠᱟᱱᱟ, ᱟᱨ ᱱᱚᱛᱮ ᱨᱮ ᱜᱩᱲ ᱢᱮᱱᱟᱜᱼᱟ᱾ ᱟᱨ ᱱᱚᱣᱟ ᱠᱚ ᱡᱚᱛᱚ 200 ᱴᱟᱠᱟ ᱜᱟᱱ ᱦᱟᱛᱟᱣ ᱦᱩᱭ ᱠᱟᱱᱟ᱾ ᱟᱨ ᱱᱚᱛᱮ ᱨᱮ ᱫᱚ ᱢᱮᱱᱟᱜᱼᱟ ᱱᱚᱜᱼᱚᱭ ᱥᱟᱠᱟᱢ, ᱱᱚᱣᱟ 20 ᱴᱟᱠᱟ ᱥᱮ᱾ ᱟᱨ ᱱᱚᱣᱟ ᱵᱤᱞᱟᱹᱛᱤ ᱟᱨ ᱯᱮᱸᱭᱟᱡᱽ ᱟᱨ ᱱᱚᱣᱟ ᱢᱚᱥᱞᱟ ᱠᱚ ᱢᱮᱱᱟᱜᱼᱟ᱾ ᱟᱨ ᱱᱤᱱᱟᱹᱜ ᱜᱮ, ᱵᱮᱥᱤ ᱥᱟᱢᱟᱱ ᱵᱟᱝ ᱦᱟᱛᱟᱣ ᱠᱟᱱᱟ᱾ ᱱᱤᱭᱟᱹ ᱞᱟᱹᱜᱤᱫ ᱛᱮ ᱟᱭᱳ ᱯᱚᱭᱥᱟ ᱮᱢ ᱞᱟᱜᱼᱟᱭ ᱥᱮ 50 ᱴᱟᱠᱟ᱾ ᱟᱨ ᱱᱚᱣᱟ ᱫᱚ ᱯᱚᱪᱚᱱᱤ, ᱦᱟᱹᱠᱩ ᱯᱚᱪᱚᱱᱤ ᱠᱟᱱᱟ, ᱦᱟᱹᱠᱩ ᱞᱟᱫ ᱞᱮᱠᱟ᱾ ᱛᱚ ᱱᱚᱣᱟ ᱫᱚ ᱪᱮᱛᱟᱱ ᱨᱮ ᱠᱟᱱᱟ ᱠᱚ, ᱵᱟᱠᱷᱟᱱ ᱯᱩᱥᱤᱱᱟᱜ ᱠᱚ ᱟᱹᱛᱠᱤᱨ ᱜᱚᱫᱟ ᱚᱱᱟ ᱞᱟᱹᱜᱤᱫ᱾ ᱟᱨ ᱱᱤᱛᱚᱜ ᱟᱹᱭᱩᱵ ᱮᱱᱟ ᱢᱟᱨᱠᱮᱴ ᱠᱷᱚᱱ ᱥᱮ ᱱᱚᱜᱼᱚᱭ ᱟᱨ ᱱᱚᱣᱟ ᱥᱟᱢᱟᱱ ᱧᱮᱞᱚᱜᱼᱟ, ᱯᱩᱨᱟᱹ 200 ᱴᱟᱠᱟ ᱨᱮᱱᱟᱜ ᱥᱟᱢᱟᱱ ᱧᱮᱞᱚᱜ ᱠᱟᱱᱟ ᱛᱤᱱᱨᱮ᱾ ᱛᱚ ᱨᱮᱸᱜᱮᱡ ᱟᱠᱟᱫ ᱞᱟᱹᱜᱤᱫ ᱛᱚ ᱥᱟᱢᱟᱱ ᱫᱚ ᱠᱤᱨᱤᱧ ᱦᱩᱭᱩᱜ ᱠᱟᱱᱟ, ᱪᱤᱠᱟᱹᱢ ᱞᱟᱹᱭ ᱡᱟᱹᱨᱩᱲ ᱠᱟᱱᱟ ᱱᱚᱣᱟ ᱠᱚ ᱦᱮᱸ ᱥᱮ᱾ ᱛᱚ ᱧᱮᱞ ᱟᱯᱮ ᱱᱟᱦᱟᱜ ᱱᱚᱣᱟ ᱠᱚ ᱪᱮᱫ ᱞᱟᱹᱜᱤᱫ ᱟᱹᱜᱩ ᱦᱩᱭ ᱟᱠᱟᱱᱟ ᱥᱮ᱾ ᱟᱨ ᱱᱤᱛᱚᱜ ᱟᱭᱳ ᱫᱟᱠᱟ ᱪᱚᱸᱫᱟ ᱤᱥᱤᱱᱚᱜ ᱠᱟᱱᱟ ᱱᱟᱦᱟᱜ ᱱᱤᱛᱚᱜ᱾ ᱴᱷᱤᱠ ᱜᱮᱭᱟ ᱜᱟᱛᱮ ᱠᱚ, ᱛᱮᱦᱮᱧ ᱵᱷᱤᱰᱤᱭᱳ ᱠᱚᱫᱚ ᱱᱤᱝᱠᱟᱹ ᱜᱮ ᱛᱟᱦᱮᱸ ᱠᱟᱱᱟ᱾ ᱟᱨ ᱪᱮᱫ ᱤᱧ ᱢᱮᱱᱟ, ᱨᱟᱹᱥᱠᱟᱹ ᱛᱮ ᱢᱮᱱᱟᱜ ᱯᱮ᱾